ᱥᱩᱨᱚᱡᱽ ᱦᱟᱸᱥᱫᱟ ᱱᱚᱣᱟ ᱠᱟᱛᱷᱟ ᱦᱚᱸᱭ ᱢᱮᱱ ᱨᱚᱲ ᱨᱟᱠᱟᱵ ᱧᱚᱜ ᱠᱮᱫ ᱜᱮᱭᱟ ᱡᱮ ᱱᱤᱛᱚᱜ ᱫᱚ ᱯᱟᱞᱮ ᱱᱚᱝᱠᱟ ᱵᱩᱡᱷᱟᱹᱜ ᱠᱟᱱᱟ, ᱥᱮᱸᱜᱮᱞ ᱚᱵᱷᱤᱡᱟᱱ ᱜᱮ ᱟᱹᱫᱤᱵᱟᱹᱥᱤ ᱥᱚᱢᱟᱡᱽ ᱮ ᱴᱷᱤᱠᱟᱹᱭ ᱦᱟᱛᱟᱣ ᱧᱟᱢ ᱜᱮᱭᱟ ᱱᱟᱦᱟᱜ, ᱚᱸᱰᱮ ᱠᱷᱚᱱᱟᱜ ᱫᱚ ᱯᱟᱞᱮ, ᱚᱸᱰᱮ ᱠᱷᱚᱱ ᱵᱟᱭ ᱧᱟᱢᱟ, ᱚᱸᱰᱮ ᱠᱷᱚᱱᱟᱜ᱾ ᱯᱟᱞᱮ ᱚᱱᱠᱟ ᱧᱮᱞᱚᱜᱚᱜ ᱠᱟᱱᱟ᱾ ᱟᱹᱞᱤᱧ ᱥᱮᱫ ᱠᱷᱚᱱ ᱠᱤᱱ ᱟᱨᱚ ᱠᱤᱱ ᱨᱚᱲ ᱨᱟᱠᱟᱵ ᱧᱚᱜ ᱠᱮᱜᱼᱟ ᱡᱮ ᱡᱮᱦᱮᱛᱩ ᱤᱧ ᱫᱚ ᱢᱤᱫ ᱯᱚᱨᱤᱵᱟᱨ ᱨᱮᱜᱮ ᱢᱮᱱᱟᱧᱟ, ᱦᱚᱭᱛᱳ ᱩᱱᱟᱹᱜ ᱥᱚᱢᱚᱭ ᱵᱟᱹᱧ ᱮᱢ ᱫᱟᱲᱮᱭᱟᱜ ᱠᱟᱱᱟ, ᱛᱚᱵᱮ ᱞᱟᱹᱠᱛᱤ ᱡᱟᱹᱱᱤᱡ ᱠᱟᱹᱣᱰᱤ ᱜᱚᱲᱚ ᱫᱚ ᱤᱧ ᱥᱮᱫ ᱠᱷᱚᱱ ᱧᱟᱢᱚᱜ ᱜᱮᱭᱟ᱾ ᱟᱨ ᱡᱟᱦᱟᱸ ᱠᱚᱨᱢᱚᱥᱩᱪᱤ ᱠᱚᱨᱮ ᱤᱧ ᱴᱷᱮᱱ ᱥᱮᱴᱮᱨ ᱞᱮᱱᱠᱷᱟᱱ ᱤᱧ ᱫᱚ ᱠᱟᱹᱣᱰᱤ ᱜᱚᱲᱚ ᱧᱟᱢᱚᱜᱼᱟ᱾ ᱴᱷᱤᱠ ᱚᱱᱠᱟ ᱜᱮ ᱥᱮᱢ ᱠᱟᱛᱷᱟ ᱜᱮ ᱚᱛᱚᱱᱩ ᱥᱚᱨᱮᱱ ᱡᱟᱦᱟᱸᱭ ᱤᱧᱡᱤᱱᱤᱭᱟᱨ, ᱱᱩᱠᱤᱱ ᱦᱚᱸᱠᱤᱱ ᱨᱚᱲ ᱨᱟᱠᱟᱵ ᱜᱮᱭᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱵᱤᱵᱷᱤᱱᱱᱚ ᱡᱮᱞᱟ ᱠᱚᱨᱮ ᱥᱮᱸᱜᱮᱞ ᱠᱮᱯᱴᱮᱱ ᱟᱨ ᱴᱤᱢ ᱠᱚᱠᱚ ᱵᱮᱱᱟᱣ ᱠᱟᱱᱟ, ᱱᱩᱠᱩᱣᱟᱜ ᱥᱚᱴᱷᱤᱠ ᱥᱚᱝᱠᱷᱟ ᱠᱚ ᱟᱵᱚᱨᱮᱱ ᱠᱟᱨᱡᱚᱠᱚᱨᱛᱟ ᱠᱚ ᱢᱮᱱ ᱠᱟᱱᱟ ᱡᱮ ᱥᱤᱸᱜᱟᱹᱲ ᱡᱩᱢ ᱨᱮ ᱥᱮᱴᱮᱨ ᱥᱮᱞᱮᱫ ᱠᱟᱛᱮ ᱟᱠᱚ ᱥᱮᱫ ᱠᱷᱚᱱ ᱠᱚ ᱨᱤᱯᱳᱨᱴ ᱞᱮᱠᱷᱟᱱ ᱱᱟᱯᱟᱭᱚᱜᱼᱟ᱾ ᱜᱨᱩᱯ ᱠᱚᱨᱮ ᱫᱚ ᱧᱮᱞᱚᱜᱚᱜ ᱠᱟᱱ ᱜᱮᱭᱟ, ᱠᱚᱢ ᱵᱮᱥᱤ ᱵᱤᱵᱷᱤᱱᱱᱚ ᱡᱮᱞᱟ ᱠᱚᱨᱮ ᱠᱟᱹᱢᱤ ᱦᱚᱨᱟ ᱫᱚ ᱦᱩᱭᱩᱜᱚᱜ ᱠᱟᱱᱟ᱾ ᱟᱨ ᱟᱵᱚ ᱵᱚ ᱠᱷᱚᱡᱚᱜ ᱠᱟᱱᱟ ᱡᱟᱦᱟᱸᱭ ᱯᱷᱤᱞᱰ ᱨᱮᱠᱚ ᱠᱟᱹᱢᱤ ᱠᱟᱱᱟ, ᱟᱠᱚ ᱥᱮᱫ ᱠᱷᱚᱱ ᱠᱚ ᱨᱤᱯᱳᱨᱴ ᱧᱚᱜ ᱞᱮᱱᱠᱷᱟᱱ ᱫᱚ ᱟᱠᱚ ᱪᱮᱫ ᱠᱚ ᱨᱚᱲ ᱨᱚᱯᱚᱲᱚᱜ ᱠᱟᱱᱟ ᱟᱨ ᱚᱱᱟᱨᱮ ᱯᱨᱚᱛᱩᱛᱛᱚᱨ ᱨᱮ ᱟᱵᱚᱨᱮᱱ ᱠᱟᱨᱡᱚᱠᱚᱨᱛᱟ ᱠᱚ ᱪᱮᱫ ᱠᱚ ᱨᱚᱲᱮᱜᱼᱟ, ᱵᱟᱝᱠᱷᱟᱱ ᱡᱟᱦᱟᱸᱭ ᱵᱚ ᱜᱟᱞᱢᱟᱨᱟᱣ ᱟᱠᱚ ᱠᱟᱱᱟ ᱩᱱᱠᱩ ᱟᱛᱳ ᱨᱮᱱ ᱦᱚᱲ ᱪᱮᱫ ᱠᱚ ᱨᱚᱲᱮᱜᱼᱟ, ᱚᱱᱟ ᱟᱠᱚ ᱠᱚᱣᱟᱜ ᱵᱟᱨᱛᱟᱞᱟᱯ ᱨᱮᱱᱟᱜ ᱵᱤᱵᱚᱨᱚᱱ ᱠᱚᱵᱚ ᱵᱟᱰᱟᱭ ᱫᱟᱲᱮᱭᱟᱜ ᱠᱷᱟᱱ, ᱦᱩᱭ ᱫᱟᱲᱮᱭᱟᱜᱼᱟ ᱚᱱᱟᱨᱮ ᱟᱹᱰᱤᱜᱟᱱ ᱚᱱᱠᱟᱱ ᱥᱮᱪᱮᱫ ᱡᱚᱝ ᱠᱟᱛᱷᱟ ᱠᱚᱦᱚᱸ ᱯᱟᱞᱮ ᱨᱟᱠᱟᱵ ᱦᱤᱡᱩᱜᱚᱜᱼᱟ᱾ ᱟᱫᱚ ᱟᱵᱚ ᱵᱚ ᱪᱮᱥᱴᱟᱭᱟ ᱟᱵᱚᱨᱮᱱ ᱥᱮᱸᱜᱮᱞ ᱠᱮᱯᱴᱮᱱ ᱠᱚᱦᱚᱸ ᱟᱠᱚᱣᱟᱜ ᱥᱚᱨᱡᱚᱢᱤᱱ ᱨᱤᱯᱳᱨᱴ ᱡᱩᱢ ᱨᱮ ᱡᱚᱲᱟᱣ ᱠᱟᱛᱮ ᱠᱚ ᱨᱚᱲ ᱨᱟᱠᱟᱵ ᱞᱮᱠᱷᱟᱱ ᱟᱹᱰᱤ ᱱᱟᱯᱟᱭ ᱦᱩᱭᱩᱜᱚᱜᱼᱟ᱾ ᱛᱚ ᱛᱮᱦᱮᱧᱟᱜ ᱠᱷᱟᱴᱚ ᱨᱤᱯᱳᱨᱴ ᱞᱮᱠᱟᱛᱮ ᱱᱚᱣᱟ ᱠᱚᱜᱮᱞᱤᱧ ᱨᱚᱲ ᱨᱟᱠᱟᱵ ᱠᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱥᱟᱨᱦᱟᱣ ᱵᱤᱴᱩ ᱜᱚᱢᱠᱮ ᱱᱚᱜᱼᱚᱭ ᱞᱟᱹᱭ ᱠᱮᱫ ᱛᱟᱵᱚᱱᱟ᱾ ᱟᱨ ᱱᱚᱜᱼᱚᱭ ᱰᱮᱞᱤ ᱯᱚᱨᱤᱵᱟᱨ ᱠᱟᱹᱢᱤ ᱠᱟᱱ ᱛᱟᱵᱚᱱᱟ᱾ ᱟᱹᱰᱤ ᱢᱤᱫᱴᱟᱝ ᱦᱟᱦᱟᱲᱟᱜ ᱜᱷᱚᱴᱚᱱᱟ ᱱᱚᱜᱼᱚᱭ ᱵᱚᱱ ᱟᱸᱡᱚᱢ ᱠᱮᱫᱟ᱾ ᱠᱟᱨᱛᱤᱠ ᱵᱚᱸᱜᱟ, ᱡᱟᱦᱟᱸ ᱫᱚ ᱫᱤᱠᱩ ᱵᱚᱸᱜᱟ ᱤᱫᱤ ᱠᱟᱛᱮ, ᱫᱤᱠᱩ ᱵᱚᱸᱜᱟ ᱯᱚᱨᱤᱵᱟᱨ ᱨᱮ ᱦᱩᱭ ᱠᱟᱱᱟ᱾ ᱟᱨ ᱱᱚᱰᱮ ᱠᱟᱛᱮ ᱱᱚᱜᱼᱚᱭ ᱩᱫᱩᱜ ᱠᱟᱱᱟ᱾ ᱢᱤᱫᱴᱟᱝ ᱥᱚᱢᱟᱡᱽ ᱵᱟᱹᱲᱤᱡᱚᱜ ᱠᱟᱱᱟ᱾ ᱱᱚᱝᱠᱟ ᱜᱮ ᱱᱤᱛᱚᱜ ᱟᱹᱰᱤᱜᱟᱱ ᱡᱟᱭᱜᱟ ᱨᱮᱜᱮ ᱱᱚᱝᱠᱟ ᱦᱩᱭᱩᱜ ᱠᱟᱱᱟ᱾ ᱟᱵᱚ ᱠᱩᱨᱩᱢᱩᱴᱩᱭ ᱢᱟ ᱡᱟᱛᱮ ᱱᱚᱝᱠᱟ ᱵᱟᱭ ᱦᱩᱭᱩᱜ ᱢᱟ ᱫᱟᱨᱟᱭ ᱠᱟᱱ ᱫᱤᱱ ᱨᱮ᱾ ᱟᱨ ᱱᱚᱜᱼᱚᱭ ᱡᱟᱦᱟᱸ ᱠᱟᱨᱛᱤᱠ ᱵᱚᱸᱜᱟ, ᱱᱚᱣᱟ ᱠᱚᱦᱚᱸ ᱠᱩᱨᱩᱢᱩᱴᱩ ᱫᱚ ᱦᱩᱭᱩᱜᱼᱟ᱾ ᱟᱨ ᱱᱚᱣᱟ ᱪᱟᱵᱟ ᱨᱮᱭᱟᱜ ᱢᱤᱫᱴᱮᱱ ᱜᱮ ᱵᱚᱱ ᱵᱟᱰᱟᱭ ᱜᱮᱭᱟ, ᱥᱟᱨᱱᱟ ᱫᱷᱚᱨᱚᱢ ᱠᱳᱰ᱾ ᱡᱩᱫᱤ ᱟᱵᱚ ᱥᱟᱨᱱᱟ ᱫᱷᱚᱨᱚᱢ ᱠᱳᱰ ᱵᱟᱵᱚᱱ ᱧᱟᱢᱟ, ᱱᱚᱝᱠᱟ ᱜᱮ ᱟᱵᱚ ᱫᱚ ᱦᱤᱱᱫᱩ ᱵᱚᱱᱟ, ᱟᱵᱚ ᱫᱚᱠᱚ ᱮᱴᱟᱜ ᱫᱷᱚᱨᱚᱢ ᱠᱟᱱᱟ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱟᱵᱚ ᱥᱤᱵᱩ ᱜᱚᱢᱠᱮᱭᱟᱜ ᱠᱟᱛᱷᱟ ᱵᱚᱱ ᱟᱸᱡᱚᱢ ᱠᱮᱫᱟ᱾ ᱱᱤᱛᱚᱜ ᱫᱚ ᱟᱨᱚ ᱵᱟᱹᱠᱤ ᱠᱚ ᱵᱚᱱ ᱫᱚᱦᱚ ᱤᱫᱤᱭᱟ᱾ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱛ ᱨᱟᱡᱽ ᱨᱤᱱ ᱥᱟᱱᱟᱢ ᱥᱮᱸᱜᱮᱞ ᱠᱟᱹᱢᱤᱭᱟᱹ ᱠᱚ, ᱥᱟᱶᱛᱮ ᱫᱤᱥᱚᱢ ᱜᱚᱢᱠᱮ, ᱯᱟᱹᱨᱥᱤ ᱫᱩᱞᱟᱹᱲᱤᱭᱟᱹ, ᱯᱟᱹᱨᱥᱤ ᱡᱤᱛᱠᱟᱹᱨᱤᱭᱟᱹ ᱢᱟᱱᱚᱛᱟᱱ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱤᱧ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱚᱵᱷᱟᱯᱚᱛᱤ ᱞᱮᱠᱟᱛᱮᱵᱚᱱ ᱠᱟᱹᱢᱤᱭᱟ᱾ ᱟᱨ ᱟᱹᱞᱤᱧ ᱢᱩᱨᱰᱟ ᱵᱞᱚᱠ ᱨᱮ ᱦᱮᱱᱟᱜ ᱞᱤᱧᱟ᱾ ᱛᱮᱦᱮᱧ ᱠᱷᱟᱴᱚ ᱢᱟᱪᱷᱟ ᱢᱤᱫ ᱵᱟᱨ ᱯᱚᱫ ᱠᱟᱛᱷᱟ᱾ ᱚᱱᱟᱜᱮ ᱱᱚᱣᱟ ᱟᱵᱚ ᱵᱟᱝᱨᱤᱯᱩᱥᱤ ᱨᱮᱱᱟᱜ ᱢᱮᱱᱫᱚ ᱫᱚᱨᱠᱩᱴᱤᱭᱟᱹ ᱟᱹᱛᱩ ᱨᱮᱱᱟᱜ ᱢᱮᱥᱮᱡᱽ ᱢᱤᱫᱴᱟᱝ ᱞᱤᱧ ᱵᱷᱮᱡᱟ ᱟᱫᱮ ᱛᱟᱦᱮᱸᱫ ᱢᱤᱫᱴᱟᱝ ᱢᱟᱹᱡᱷᱤ, ᱟᱨ ᱚᱱᱟ ᱠᱚ ᱵᱟᱨᱮ ᱛᱮᱞᱤᱧ ᱨᱚᱯᱚᱲ ᱵᱟᱲᱟᱭᱮᱱᱟ᱾ ᱛᱟᱨᱯᱚᱨᱮ ᱱᱚᱣᱟ ᱴᱚᱞᱟ ᱨᱮᱜᱮ ᱢᱤᱫ ᱚᱱᱠᱟᱱᱤᱡ ᱚᱱᱠᱟ ᱞᱮᱠᱟᱱᱤᱡ ᱥᱚᱢᱟᱡᱽ ᱥᱩᱥᱟᱹᱨᱤᱭᱟᱹ ᱞᱮᱠᱟᱭ ᱚᱰᱚᱠ ᱟᱠᱟᱱᱟ᱾ ᱟᱫᱚ ᱢᱮᱱᱫᱚ ᱮᱴᱟᱜ ᱡᱟᱹᱛᱤ ᱞᱮᱠᱟᱱᱟᱜ ᱠᱟᱹᱢᱤ ᱦᱚᱨᱟᱭ ᱠᱟᱹᱢᱤᱭᱮᱫᱼᱟ᱾ ᱟᱫᱚ ᱚᱱᱟ ᱠᱚ ᱵᱟᱨᱮ ᱛᱮᱦᱚᱸ ᱞᱤᱧ ᱨᱚᱯᱚᱲᱮᱱᱟ᱾ ᱟᱫᱚᱧ ᱢᱮᱛᱟᱭ ᱠᱟᱱᱟ, ᱟᱯᱮ ᱢᱟ ᱢᱟᱹᱡᱷᱤ ᱠᱚᱯᱮ ᱛᱟᱦᱮᱸ ᱠᱟᱱᱟ, ᱱᱚᱰᱮ ᱪᱮᱫ ᱞᱮᱠᱟᱱᱟᱜ ᱮ ᱠᱟᱹᱢᱤᱭᱮᱫᱼᱟ ᱥᱚᱢᱟᱡᱽ ᱵᱟᱠᱷᱨᱟ, ᱥᱟᱹᱨᱤ ᱥᱮ ᱠᱷᱟᱹᱞᱤ? ᱟᱨ ᱧᱮᱞᱮ ᱠᱟᱱᱟ ᱯᱮ ᱪᱮ ᱵᱟᱝ ᱜᱮ? ᱟᱫᱚ ᱢᱮᱱᱟ, ᱟᱵᱚ ᱫᱚ ᱪᱮᱫ ᱵᱚᱱ ᱪᱤᱠᱟᱹᱭᱟ, ᱟᱡᱟᱜ ᱟᱹᱥᱩᱞᱚᱜ ᱵᱟᱠᱷᱨᱟᱭ ᱠᱟᱹᱢᱤᱭᱮᱫᱼᱟᱭ ᱱᱩᱠᱩ ᱦᱤᱱᱫᱩ ᱞᱮᱠᱟ, ᱟᱨ ᱯᱚᱛᱠᱟ ᱠᱚ ᱚᱲᱟᱜ ᱯᱮᱨᱮᱡ ᱮ, ᱢᱟᱱᱮ ᱪᱷᱟᱴᱠᱟ ᱯᱮᱨᱮᱡ ᱮ ᱵᱤᱫ ᱟᱠᱟᱫᱼᱟᱭ᱾ ᱟᱫᱚᱧ ᱢᱮᱛᱟᱭ ᱠᱟᱱᱟ, ᱛᱮᱦᱮᱧ ᱟᱵᱚ ᱥᱮᱸᱜᱮᱞ ᱱᱚᱝᱠᱟ ᱡᱮᱵᱚᱱ ᱠᱟᱹᱢᱤᱭᱮᱫᱼᱟ ᱟᱵᱚᱣᱟᱜ ᱥᱚᱢᱟᱡᱽ ᱵᱟᱠᱷᱨᱟ ᱵᱟᱧᱪᱟᱣᱟ ᱪᱮᱫ ᱞᱮᱠᱟᱛᱮ, ᱦᱟᱥᱟ ᱵᱷᱟᱥᱟ ᱡᱟᱹᱛᱤ ᱫᱷᱚᱨᱚᱢ ᱢᱟᱹᱱ ᱤᱡᱽᱡᱚᱛ, ᱟᱨ ᱱᱚᱣᱟ ᱵᱟᱠᱷᱨᱟ ᱛᱮᱫᱚ ᱟᱯᱮ ᱠᱚᱜᱮ ᱯᱮ ᱵᱮᱨᱮᱫ ᱠᱟᱱᱟ ᱟᱨ ᱯᱮ ᱵᱤᱨᱳᱫᱷᱤᱭᱟ᱾ ᱟᱪᱪᱷᱟ, ᱢᱟ ᱞᱟᱹᱭ ᱢᱮ, ᱚᱱᱮ ᱡᱮ ᱫᱚᱨᱠᱩᱴᱤ ᱟᱹᱛᱩ ᱵᱟᱝᱨᱤᱯᱚᱥᱤ ᱨᱮᱱᱟᱜ ᱠᱮᱥ, ᱚᱱᱟ ᱵᱟᱨᱮᱛᱮ ᱟᱢ ᱪᱮᱫ ᱮᱢ ᱢᱮᱱᱟ? ᱟᱫᱚ ᱡᱚᱠᱷᱚᱱ ᱟᱵᱚ ᱥᱮᱸᱜᱮᱞ ᱠᱟᱹᱢᱤᱭᱟᱹ ᱠᱚ ᱪᱮᱛᱟᱱ ᱨᱮ ᱚᱱᱟ ᱨᱮᱱᱟᱜ ᱫᱚᱥ ᱮ ᱟᱹᱨᱩᱵ ᱠᱮᱜᱼᱟ, ᱪᱮᱫ ᱞᱮᱠᱟᱛᱮ ᱫᱚᱥ ᱮ, ᱢᱟᱱᱮ ᱚᱸᱰᱮ ᱫᱚ ᱪᱟᱞᱟᱜ ᱨᱮᱱᱟᱜ ᱩᱪᱤᱛ ᱜᱮ ᱵᱟᱝ ᱠᱟᱱ ᱛᱟᱦᱮᱸᱫ᱾ ᱟᱫᱚ ᱴᱚᱞᱟ ᱨᱮᱱ ᱩᱱᱠᱩ ᱢᱟᱹᱡᱷᱤ ᱢᱚᱬᱮ ᱢᱟᱯᱟᱧᱡᱤ ᱠᱚ ᱛᱟᱦᱮᱸ ᱠᱟᱱᱟ, ᱩᱱᱠᱩ ᱠᱚᱜᱮ ᱠᱚ ᱠᱟᱹᱢᱤ ᱨᱮᱱᱟᱜ ᱠᱟᱱᱟ᱾ ᱟᱫᱚ ᱪᱮᱫ ᱞᱮᱠᱟ ᱛᱮᱠᱚ ᱠᱟᱹᱢᱤᱭᱟ? ᱢᱤᱫᱴᱟᱝ ᱜᱚᱡ ᱦᱚᱲ ᱢᱤᱫᱴᱟᱝ 30 ᱜᱷᱚᱱᱴᱟᱭ ᱛᱟᱦᱮᱱ ᱠᱟᱱᱟᱭ, ᱟᱡᱟᱜ ᱫᱚ ᱡᱩᱨᱤᱢᱟᱱᱟ ᱴᱟᱠᱟ ᱥᱮᱬᱟ ᱦᱟᱸᱜ, ᱥᱮ ᱩᱱᱤ ᱵᱩᱜᱤᱛᱮ ᱠᱟᱹᱢᱤ ᱠᱟᱛᱮᱫ ᱚᱱᱟ ᱠᱚ ᱛᱚᱨᱟᱣ ᱠᱟᱛᱮᱫ ᱡᱩᱨᱤᱢᱟᱱᱟ ᱡᱟᱦᱟᱸ ᱜᱮ ᱰᱟᱸᱰᱚᱢ ᱠᱚ ᱰᱟᱸᱰᱚᱢ ᱟᱠᱟᱫᱮᱭᱟ, ᱚᱱᱟ ᱦᱩᱱᱟᱹᱝ ᱟᱹᱫᱟᱹᱭ ᱡᱟᱦᱟᱸ ᱨᱮᱱᱟᱜ ᱢᱤᱫᱴᱟᱝ ᱥᱚᱢᱟᱫᱷᱟᱱ ᱛᱮᱠᱚ ᱟᱹᱜᱩ ᱠᱮᱭᱟ᱾ ᱟᱨ ᱵᱟᱝ 18 ᱵᱚᱨᱥᱚ ᱫᱚ ᱪᱮᱫ ᱠᱚ ᱪᱤᱠᱟᱹᱭᱮᱫ ᱛᱟᱦᱮᱸᱫ? ᱛᱮᱦᱮᱧ ᱡᱮ 18 ᱵᱚᱨᱥᱚ ᱦᱟᱹᱵᱤᱡ ᱮ ᱛᱟᱦᱮᱸᱭᱮᱱᱟ, ᱩᱱᱤ ᱡᱩᱨᱤᱢᱟᱱᱟ ᱟᱠᱟᱫᱮᱭᱟ ᱠᱚ ᱥᱮ ᱰᱟᱸᱰᱚᱢ ᱟᱠᱟᱫᱮᱭᱟ ᱠᱚ, ᱵᱟᱨᱚᱱ ᱟᱠᱟᱫᱮᱭᱟ ᱠᱚ᱾ ᱟᱫᱚ ᱛᱟ ᱢᱟᱱᱮ ᱫᱚ ᱪᱮᱫ, ᱢᱤᱫᱴᱟᱝ ᱦᱚᱲᱮ ᱚᱥᱩᱵᱤᱫᱷᱟ ᱞᱮᱱᱟ, ᱚᱱᱟ ᱠᱟᱛᱷᱟ ᱚᱰᱚᱠᱚᱜᱼᱟ? ᱪᱮᱫ ᱞᱮᱠᱟᱱ ᱢᱟᱹᱡᱷᱤ ᱯᱟᱨᱜᱟᱱᱟ ᱠᱚ ᱠᱷᱚᱱ ᱟᱯᱮ ᱠᱚᱫᱚ ᱱᱚᱣᱟ ᱯᱮ ᱵᱤᱪᱟᱹᱨᱮᱫᱟ? ᱟᱫᱚᱧ ᱢᱮᱛᱟᱭ ᱠᱟᱱᱟ, ᱥᱮᱸᱜᱮᱞ ᱫᱚ ᱛᱤᱥ ᱨᱮᱦᱚᱸ ᱵᱷᱩᱞ ᱛᱮ ᱟᱡ ᱛᱮᱫᱚ ᱵᱟᱭ ᱠᱟᱹᱢᱤᱭᱟ᱾ ᱩᱱᱤ ᱡᱩᱫᱤ ᱵᱟᱭ ᱨᱤᱠᱩᱭᱮᱥᱴᱚᱜᱼᱟᱭ, ᱵᱟᱭ ᱱᱮᱦᱚᱨᱚᱜᱼᱟ᱾ ᱡᱩᱫᱤ ᱦᱚᱸᱭ ᱱᱮᱦᱚᱨᱚᱜᱼᱟ, ᱚᱞ ᱟᱠᱟᱨ ᱛᱮ ᱮᱢᱟᱭ, ᱟᱨ ᱚᱱᱟ ᱥᱮᱸᱜᱮᱞ ᱮ ᱨᱤᱥᱤᱵᱟ, ᱟᱞᱮ ᱞᱮ ᱨᱤᱥᱤᱵᱟ᱾ ᱟᱨ ᱟᱯᱮ ᱠᱚ ᱞᱮᱠᱟ ᱡᱮᱢᱚᱱ ᱠᱟᱛᱷᱟᱢ ᱞᱟᱹᱭ ᱠᱮᱜᱼᱟ, ᱱᱚᱝᱠᱟ ᱫᱚ ᱟᱞᱮ ᱫᱚ ᱵᱟᱞᱮ ᱵᱤᱪᱟᱹᱨᱟ᱾ ᱡᱮᱦᱮᱛᱩ ᱛᱮᱦᱮᱧ ᱥᱚᱢᱟᱡᱽ ᱠᱷᱚᱱ ᱛᱤᱱᱟᱹᱝ ᱦᱚᱲ ᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ, ᱢᱩᱥᱞᱤᱢᱚᱜ ᱠᱟᱱᱟ ᱠᱚ, ᱪᱤᱠᱟᱹᱜ ᱠᱟᱱᱟ ᱠᱚ, ᱮᱢᱟᱱ ᱛᱮᱢᱟᱱ᱾ ᱛᱮᱦᱮᱧ ᱱᱚᱜᱼᱚᱭ ᱱᱤᱛᱚᱜ ᱜᱩᱰ ᱜᱩᱰ ᱟᱸᱡᱚᱢᱚᱜ ᱠᱟᱱᱟ ᱯᱟᱞᱮ, ᱛᱮᱦᱮᱧ ᱱᱚᱰᱮ ᱢᱩᱨᱰᱟ ᱵᱞᱚᱠ ᱨᱮᱱᱟᱜ ᱢᱤᱫᱴᱟᱝ ᱟᱲᱩᱣᱟᱹ ᱴᱚᱞᱟ ᱨᱮ, ᱡᱟᱦᱟᱸ ᱠᱤ ᱱᱚᱰᱮ ᱫᱚ ᱵᱤᱥᱛᱤ ᱠᱟᱭᱛᱮ ᱵᱤᱥᱛᱤ ᱪᱟᱹᱠᱨᱤᱭᱟᱹ ᱜᱩᱥᱴᱤ ᱠᱚ ᱦᱮᱱᱟᱜ ᱠᱚᱣᱟ᱾ ᱛᱮᱦᱮᱧ ᱫᱚ ᱚᱱᱟ ᱨᱮᱱᱟᱜ ᱨᱟᱥ ᱯᱩᱨᱱᱤᱢᱟ ᱦᱤᱥᱟᱹᱵ ᱛᱮ ᱟᱫᱚ ᱠᱷᱩᱱᱴᱟᱹᱣ ᱡᱟᱛᱨᱟ ᱦᱩᱭᱩᱜ ᱠᱟᱱᱟ᱾ ᱵᱟᱵᱟᱨᱭᱟ ᱯᱟᱹᱴᱤ ᱠᱚ ᱦᱮᱡ ᱟᱠᱟᱱᱟ᱾ ᱤᱧ ᱦᱚᱧ ᱪᱟᱞᱟᱣ ᱞᱮᱱᱟ ᱛᱟᱦᱮᱸᱫ ᱯᱟᱹᱨᱪᱤ ᱥᱟᱠᱟᱢ ᱠᱚ ᱤᱫᱤ ᱠᱟᱛᱮᱫ᱾ ᱟᱫᱚᱧ ᱪᱤᱱᱛᱟᱹ ᱠᱮᱜᱼᱟ, ᱱᱚᱣᱟ ᱟᱹᱭᱩᱵ ᱵᱮᱲᱟ ᱨᱮ ᱮᱢ ᱞᱮᱠᱷᱟᱱ ᱫᱚ ᱪᱟᱯᱟᱫ ᱜᱤᱰᱤ ᱠᱟᱜᱼᱟ ᱠᱚ᱾ ᱟᱫᱚ ᱤᱧ ᱜᱟᱯᱟ ᱟᱸᱜᱟ ᱞᱮᱱᱠᱷᱟᱱ ᱤᱧ ᱪᱟᱞᱟᱜᱼᱟ, ᱯᱟᱹᱨᱪᱤ ᱥᱟᱠᱟᱢᱤᱧ ᱦᱟᱹᱴᱤᱧᱟ, ᱡᱟᱦᱟᱸ ᱜᱮ ᱦᱮᱱᱟᱜᱼᱟ ᱱᱟᱦᱟᱜ᱾ ᱟᱫᱚ ᱚᱱᱟᱧ ᱵᱤᱪᱟᱹᱨ ᱠᱮᱜᱼᱟ᱾ ᱟᱨ ᱯᱟᱠᱟᱯᱟᱠᱤ 12ᱴᱟ ᱨᱮ ᱦᱩᱭᱩᱜᱚᱜᱼᱟ, ᱚᱱᱟ 12 ᱢᱟᱭᱤᱞ ᱢᱤᱫᱴᱤᱡ, ᱚᱸᱰᱮ ᱟᱵᱚ ᱥᱟᱱᱛᱟᱲ ᱜᱮ ᱡᱮᱨᱚᱠᱥ ᱠᱚ ᱟᱨ ᱱᱚᱣᱟ ᱵᱮᱝᱠ ᱠᱚᱨᱮᱱᱟᱜ ᱮᱢᱟᱱ ᱛᱮᱢᱟᱱᱟᱜ ᱠᱚ ᱠᱟᱹᱢᱤᱭᱟ᱾ ᱟᱫᱚᱧ ᱢᱮᱛᱟᱭ ᱠᱟᱱᱟ, "ᱟᱪᱪᱷᱟ ᱵᱟᱹᱵᱩ, ᱛᱮᱦᱮᱧ ᱡᱮᱢᱚᱱ ᱵᱟᱵᱟᱨᱭᱟ ᱚᱯᱮᱨᱟ ᱠᱚ ᱟᱹᱜᱩᱭᱮᱜᱼᱟ, ᱚᱱᱟ ᱯᱚᱛᱚᱵ ᱠᱚ ᱪᱮᱫ ᱵᱤᱱ ᱵᱟᱲᱟᱭ ᱠᱮᱜᱼᱟ?" ᱟᱫᱚ ᱦᱚᱸ, ᱵᱟᱰᱟᱭ ᱫᱚᱧ ᱵᱟᱲᱟᱭᱟ, ᱱᱚᱣᱟ ᱱᱚᱣᱟ ᱵᱟᱨᱭᱟ ᱯᱚᱛᱚᱵ ᱱᱟᱦᱟᱜ ᱠᱚ ᱟᱹᱜᱩ ᱟᱠᱟᱫ, ᱚᱱᱟ ᱠᱚ ᱠᱚᱨᱟᱣᱟ ᱢᱤᱫ ᱧᱤᱫᱟᱹ᱾ ᱠᱟᱹᱦᱱᱤ ᱠᱚ ᱵᱟᱠᱷᱨᱟ ᱛᱮ ᱪᱮᱫ ᱮᱢ ᱵᱟᱲᱟᱭᱟ? ᱢᱮᱱᱟ, ᱵᱟᱝ, ᱤᱧ ᱵᱟᱹᱧ ᱵᱟᱲᱟᱭᱟ᱾ ᱟᱫᱚ ᱢᱮᱱᱟ, ᱮᱱᱛᱮ ᱨᱮᱦᱚᱸ ᱱᱚᱣᱟ ᱢᱟ ᱮᱠᱷᱮᱱ ᱠᱚᱲᱟ ᱠᱩᱲᱤ᱾ ᱢᱮᱱᱟ, ᱦᱚᱸ, ᱴᱷᱤᱠ ᱠᱟᱛᱷᱟ ᱜᱮᱢ ᱞᱟᱹᱭ ᱠᱟᱜᱼᱟ᱾ ᱥᱚᱢᱟᱡᱽ ᱵᱟᱨᱮ ᱛᱮᱫᱚ, ᱥᱚᱢᱟᱡᱽ ᱪᱮᱫᱚᱜᱚᱜ ᱞᱮᱠᱟᱱᱟᱜ ᱠᱚᱲᱟ ᱠᱩᱲᱤ ᱵᱟᱠᱷᱨᱟ ᱛᱮᱫᱚ ᱪᱮᱫ ᱦᱚᱸ ᱵᱟᱹᱱᱩᱜ᱾ ᱟᱨ ᱥᱴᱮᱡᱽ ᱠᱚᱨᱮ ᱫᱚ ᱦᱟᱺᱰᱤ ᱠᱚᱠᱚ ᱵᱚᱰᱚᱡᱟ, ᱟᱨ ᱠᱚᱲᱟ ᱠᱩᱲᱤ ᱪᱮᱫ ᱞᱮᱠᱟᱛᱮ ᱞᱚᱜᱚᱱ ᱠᱚ ᱧᱟᱯᱟᱢᱟ, ᱤᱱᱟᱹ ᱠᱚᱜᱮ ᱵᱮᱵᱚᱥᱛᱷᱟ ᱦᱮᱱᱟᱜᱼᱟ᱾ ᱟᱪᱪᱷᱟ, ᱟᱨ ᱛᱤᱥᱮᱢ ᱧᱮᱞ ᱵᱟᱲᱟ ᱟᱠᱟᱫᱼᱟ ᱟᱵᱚᱣᱟᱜ ᱥᱟᱨᱱᱟ ᱫᱷᱚᱨᱚᱢ ᱞᱮᱠᱟᱛᱮ ᱡᱟᱦᱮᱨ ᱜᱟᱲ ᱠᱚ ᱠᱤ ᱢᱟᱹᱡᱷᱤ ᱢᱟᱯᱟᱧᱡᱤ ᱠᱚ ᱤᱫᱤ ᱠᱟᱛᱮᱫ ᱚᱱᱠᱟ ᱠᱤᱪᱷᱤ ᱵᱮᱱᱟᱣ ᱟᱠᱟᱫ ᱠᱚ? ᱵᱟᱝ ᱜᱮ᱾ ᱟᱫᱚᱧ ᱢᱮᱛᱟᱭ ᱠᱟᱱᱟ, ᱱᱚᱜᱼᱚᱭ ᱟᱯᱮ ᱱᱚᱰᱮ ᱩᱱᱟᱹᱝ ᱟᱵᱚ ᱟᱹᱫᱤᱵᱟᱹᱥᱤ ᱥᱟᱱᱛᱟᱲ ᱠᱚ ᱦᱮᱱᱟᱜ ᱵᱚᱱᱟ, ᱠᱳᱴᱤ ᱠᱳᱴᱤ ᱴᱟᱠᱟ ᱠᱷᱚᱨᱪᱟ ᱦᱚᱪᱚ ᱠᱟᱛᱮ ᱢᱚᱱᱫᱤᱨ ᱠᱚ ᱛᱮᱭᱟᱨ ᱟᱠᱟᱫᱼᱟ᱾ ᱟᱯᱮ ᱠᱚ ᱡᱷᱚᱛᱚ ᱯᱮ ᱥᱟᱹᱢᱤᱞ ᱟᱠᱟᱱᱟ ᱥᱮ ᱵᱟᱝ, ᱪᱟᱸᱫᱟ ᱠᱚᱯᱮ ᱮᱢᱮᱜᱼᱟ? ᱦᱚᱸ, ᱟᱫᱚᱧ ᱞᱟᱹᱭᱟ ᱠᱚ᱾ ᱟᱫᱚᱧ ᱢᱮᱱᱟ, ᱟᱵᱚ ᱢᱟ ᱡᱷᱚᱛᱚ ᱜᱮᱵᱚᱱ ᱱᱚᱝᱠᱟ ᱪᱟᱵᱟ ᱟᱠᱟᱱᱟ᱾ ᱱᱚᱜᱼᱚᱭ ᱞᱚᱠᱠᱷᱤ ᱜᱚᱢᱠᱮ ᱛᱤᱠᱤᱱ ᱠᱤᱱ ᱞᱟᱹᱭ ᱠᱮᱭᱟ ᱦᱩᱜᱽᱞᱤ ᱨᱮ, ᱱᱚᱣᱟ ᱫᱚ ᱥᱟᱹᱨᱤ ᱠᱟᱛᱷᱟ ᱠᱟᱱᱟ᱾ ᱜᱚᱴᱟ ᱜᱮ ᱜᱚᱬᱮᱥ ᱯᱩᱡᱟᱹ, ᱥᱚᱨᱚᱥᱚᱛᱤ ᱯᱩᱡᱟᱹ ᱠᱚ ᱜᱷᱟᱞᱟ ᱜᱷᱟᱱᱴᱤ ᱪᱟᱵᱟ ᱟᱠᱟᱱᱟ ᱫᱩᱨᱜᱟᱹ ᱯᱩᱡᱟᱹ ᱠᱚᱨᱮ᱾ ᱟᱨ ᱱᱚᱜᱼᱚᱭ ᱡᱮ ᱜᱟᱹᱰᱤ ᱢᱚᱴᱚᱨ ᱦᱚᱸᱠᱚ ᱠᱤᱨᱤᱧ ᱟᱠᱟᱫᱼᱟ᱾ ᱱᱚᱜᱼᱚᱭ ᱡᱮ ᱪᱟᱞᱟᱣᱮᱱᱟ ᱵᱤᱥᱥᱚᱠᱚᱨᱢᱟ, ᱩᱱ ᱡᱚᱠᱷᱟᱡ ᱫᱚ ᱚᱸᱰᱮ ᱜᱮᱠᱚ ᱤᱫᱤ ᱛᱮᱠᱚ ᱵᱚᱸᱜᱟᱭᱟ, ᱵᱟᱵᱲᱮ ᱠᱚ ᱵᱚᱸᱜᱟ ᱦᱚᱪᱚ ᱠᱚᱣᱟ᱾ ᱟᱫᱚ ᱱᱚᱣᱟ ᱠᱚ ᱟᱫᱚᱧ ᱢᱮᱛᱟᱭ ᱠᱟᱱᱟ, ᱟᱪᱪᱷᱟ, ᱱᱚᱣᱟ ᱠᱚ ᱵᱟᱨᱮ ᱛᱮᱫᱚ ᱢᱟᱹᱡᱷᱤ ᱢᱚᱬᱮ ᱢᱟᱯᱟᱧᱡᱤ ᱫᱚ ᱵᱤᱪᱟᱹᱨ ᱫᱚ ᱵᱟᱹᱱᱩᱜ ᱟᱹᱱᱤᱡ ᱥᱮ ᱢᱮᱫ ᱠᱚ ᱠᱟᱬᱟ ᱟᱠᱟᱱ ᱛᱟᱠᱚᱣᱟ ᱥᱮ ᱪᱮᱫ ᱞᱮᱠᱟ? ᱢᱟᱱᱮ ᱪᱮᱫ ᱫᱟᱢ ᱢᱮᱱᱟ? ᱟᱨ ᱥᱮᱸᱜᱮᱞ ᱠᱷᱟᱱ ᱠᱚ ᱵᱤᱨᱳᱫᱷᱤᱭᱟ᱾ ᱮᱱᱛᱮ ᱠᱷᱟᱱ ᱛᱮᱦᱮᱧ ᱡᱩᱫᱤ ᱥᱮᱸᱜᱮᱞ ᱵᱟᱭ ᱚᱰᱚᱠ ᱞᱮᱱᱠᱷᱟᱱ ᱟᱵᱚ ᱫᱚ ᱪᱩᱯᱪᱟᱯ ᱜᱮᱠᱚ ᱛᱟᱦᱮᱸ ᱠᱚᱜᱼᱟ, ᱟᱠᱚᱣᱟᱜ ᱵᱚᱦᱚᱜ ᱨᱮ ᱵᱤᱪᱟᱹᱨ ᱜᱮ ᱵᱟᱭ ᱦᱮᱡ ᱠᱚᱜᱼᱟ ᱦᱩᱱᱟᱹᱝ᱾ ᱟᱫᱚ ᱱᱚᱜᱼᱚ ᱱᱚᱝᱠᱟ ᱟᱵᱚ ᱫᱚ ᱯᱨᱟᱭ ᱯᱨᱚᱛᱮᱠ ᱚᱲᱟᱜ ᱨᱮ, ᱥᱤᱠᱠᱷᱤᱛᱟᱱ ᱚᱲᱟᱜ ᱨᱮ ᱧᱮᱞ ᱵᱤᱱ, ᱜᱚᱬᱮᱥ ᱯᱷᱳᱴᱳ ᱵᱤᱱ ᱧᱮᱞᱟ, ᱟᱨ ᱥᱚᱨᱚᱥᱚᱛᱤ ᱯᱷᱳᱴᱳ ᱵᱤᱱ ᱧᱮᱞᱟ, ᱛᱟᱨᱯᱚᱨᱮ ᱮᱢᱟᱱ ᱛᱮᱢᱟᱱᱟᱜ ᱮᱠᱷᱮᱱ ᱩᱱᱠᱩ ᱦᱤᱱᱫᱩ ᱠᱚᱣᱟᱜ ᱜᱮ᱾ ᱟᱵᱚ ᱠᱚᱣᱟᱜ ᱱᱚᱰᱮ ᱥᱤᱫᱩ ᱠᱟᱹᱱᱦᱩ ᱥᱮ ᱵᱟᱵᱟ ᱛᱤᱞᱠᱟᱹ ᱦᱟᱜ ᱥᱮ ᱜᱩᱨᱩ ᱜᱚᱢᱠᱮᱭᱟᱜ ᱯᱷᱳᱴᱳ ᱦᱚᱸ ᱵᱟᱵᱤᱱ ᱧᱟᱢᱟ᱾ ᱢᱮᱱᱠᱷᱟᱱ ᱱᱚᱰᱮ ᱫᱚᱠᱚ ᱟᱞᱳᱪᱚᱱᱟᱭᱟ ᱚᱱᱟ ᱠᱚ ᱪᱮᱛᱟᱱ ᱨᱮ᱾ ᱱᱚᱜᱼᱚᱭ ᱡᱮ ᱦᱚᱞᱟ ᱪᱟᱞᱟᱣᱮᱱᱟ ᱟᱵᱚ ᱵᱤᱨ ᱵᱤᱨᱥᱟᱹᱣᱟᱜ ᱢᱤᱫᱴᱟᱝ ᱡᱟᱱᱟᱢ ᱫᱤᱱ ᱛᱟᱭ, ᱚᱱᱟ ᱠᱚ ᱵᱟᱨᱮ ᱛᱮᱦᱚᱸ ᱵᱟᱠᱚ ᱠᱚᱨᱟᱣ ᱞᱮᱜᱼᱟ᱾ ᱟᱫᱚ ᱚᱱᱟ ᱫᱚ ᱢᱤᱫ ᱦᱚᱲ ᱯᱷᱳᱱ ᱠᱟᱛᱮ ᱥᱟᱶᱛᱮ ᱟᱡ ᱥᱟᱞᱟᱜ ᱤᱧ ᱧᱟᱯᱟᱢ ᱞᱮᱱᱟ᱾ ᱟᱫᱚ ᱢᱮᱛᱟᱭ ᱠᱟᱱᱟ, "ᱟᱪᱪᱷᱟ, ᱦᱚᱞᱟ ᱢᱟᱯᱮ ᱠᱷᱩᱱᱴᱟᱹᱣ ᱡᱟᱛᱨᱟ ᱠᱮᱜᱼᱟ, ᱥᱴᱮᱪᱩ ᱨᱮ ᱵᱷᱟᱥᱚᱱ ᱠᱮᱜᱼᱟ ᱯᱮ, ᱪᱮᱫ ᱠᱚᱯᱮ ᱠᱚᱨᱟᱣ ᱵᱟᱲᱟ ᱠᱮᱫ ᱛᱟᱵᱚᱱᱟ?" ᱢᱟᱱᱮ ᱪᱮᱫ ᱵᱤᱱ ᱢᱮᱱᱟ, ᱦᱟᱱᱟ ᱱᱟᱣᱟ ᱵᱷᱟᱥᱚᱱ ᱵᱟᱲᱟ ᱠᱟᱛᱷᱟ, ᱥᱮᱨᱮᱧ ᱵᱟᱲᱟ ᱠᱮᱜᱼᱟ ᱠᱚ, ᱪᱟᱵᱟᱭᱮᱱᱟ᱾ ᱟᱫᱚ ᱱᱟᱦᱟᱜ ᱜᱟᱯᱟ ᱢᱟ ᱱᱟᱦᱟᱜ 17 ᱛᱟᱹᱨᱤᱠᱷ, ᱟᱫᱚ ᱱᱟᱦᱟᱜ ᱜᱟᱯᱟ ᱢᱟ ᱵᱟᱨᱭᱟ ᱯᱟᱹᱴᱤ ᱠᱤᱱ ᱦᱤᱡᱩᱜ ᱠᱟᱱᱟ, ᱡᱟᱛᱨᱟᱭᱟᱠᱚ᱾ ᱡᱟᱛᱨᱟ ᱨᱮ ᱡᱩᱫᱤ ᱠᱚ ᱦᱤᱡᱩᱜ ᱠᱟᱱᱟ ᱯᱟᱹᱴᱤ ᱠᱚ, ᱟᱵᱚ ᱥᱟᱱᱛᱟᱲ ᱠᱚ ᱟᱹᱫᱤᱵᱟᱹᱥᱤ ᱠᱚ ᱛᱤᱱᱟᱹᱜ ᱠᱚ ᱫᱚᱠᱟᱱ ᱟᱠᱟᱫ? ᱢᱮᱱᱟ, "ᱪᱷᱮ, ᱚᱱᱟ ᱠᱟᱛᱷᱟ ᱠᱚᱫᱚ ᱟᱞᱚᱢ ᱢᱮᱱᱟ᱾" ᱟᱫᱚ ᱢᱮᱛᱟᱭ ᱠᱟᱱᱟ, ᱠᱷᱟᱹᱞᱤ ᱟᱵᱚ ᱫᱚ ᱦᱚᱲ ᱵᱚᱱ ᱡᱟᱣᱨᱟ ᱠᱚᱣᱟ ᱟᱨ ᱞᱤᱢᱵᱩᱫ ᱟᱛᱮ ᱯᱩᱭᱥᱟᱹ ᱠᱚ ᱮᱢᱚᱜ ᱵᱚᱱ ᱵᱟᱲᱟᱭᱟ᱾ ᱟᱫᱚ ᱪᱮᱫ ᱱᱚᱣᱟ ᱟᱭᱳᱡᱚᱱ ᱠᱟᱛᱮ ᱪᱮᱫ ᱞᱟᱵᱷ ᱛᱟᱵᱚᱱ? ᱢᱟᱱᱮ ᱜᱚᱢᱠᱮ, ᱱᱚᱣᱟ ᱠᱟᱛᱷᱟ ᱠᱚᱫᱚ ᱟᱞᱳᱪᱚᱱᱟ ᱦᱚᱸᱛᱚ ᱵᱟᱭ ᱟᱞᱳᱪᱚᱱᱟᱜᱼᱟ, ᱠᱷᱟᱹᱞᱤ ᱨᱟᱹᱥᱠᱟᱹᱭᱟ, ᱦᱟᱺᱰᱤ ᱠᱚ ᱧᱩᱭᱟ, ᱯᱟᱹᱣᱨᱟᱹ ᱠᱚ ᱧᱩᱭᱟ, ᱪᱟᱵᱟ᱾ ᱛᱮᱦᱮᱧ ᱟᱹᱞᱤᱧ ᱞᱤᱧ ᱪᱟᱞᱟᱣ ᱞᱮᱱᱟ, ᱢᱟᱱᱮ ᱩᱭᱩᱝ ᱵᱟᱠᱷᱨᱟ ᱛᱮᱦᱚᱸ ᱡᱟᱭᱜᱟ ᱵᱟᱢ ᱧᱟᱢᱟ, ᱢᱟᱱᱮ ᱱᱤᱡᱮᱨᱟᱜ ᱪᱚᱯᱚᱞ ᱦᱚᱸ ᱵᱟᱢ ᱧᱮᱞ ᱧᱟᱢᱟ, ᱢᱟᱱᱮ ᱩᱱᱟᱹᱝ ᱠᱚ ᱵᱷᱤᱲᱚᱜ ᱟᱠᱟᱫᱼᱟ᱾ ᱠᱟᱛᱷᱟ ᱫᱚ ᱱᱚᱜᱼᱚ ᱱᱚᱝᱠᱟ, ᱟᱵᱚᱣᱟᱜ ᱥᱚᱢᱟᱡᱽ ᱫᱚ ᱜᱩᱡᱩᱜ ᱞᱮᱠᱟ, ᱜᱚᱡ ᱟᱠᱟᱱ ᱞᱮᱠᱟ ᱜᱮ᱾ ᱡᱩᱫᱤ ᱛᱮᱦᱮᱧ ᱟᱵᱚ ᱦᱚᱨ ᱰᱟᱦᱟᱨ ᱵᱟᱵᱚᱱ ᱧᱟᱢ ᱠᱮᱭᱟ ᱟᱵᱚ ᱜᱚᱢᱠᱮ ᱴᱷᱮᱱ ᱠᱷᱚᱱᱟᱜ, ᱱᱚᱣᱟ ᱥᱚᱢᱟᱡᱽ ᱫᱚ ᱥᱟᱹᱨᱤ ᱛᱮᱜᱮ ᱜᱚᱡ ᱪᱟᱵᱟ ᱟᱠᱟᱱ ᱜᱮᱭᱟ᱾ ᱟᱪᱪᱷᱟ, ᱱᱚᱰᱮ ᱛᱮᱦᱮᱧ ᱦᱚᱸ ᱟᱵᱚ ᱢᱤᱫᱴᱟᱝ ᱯᱨᱚᱥᱟᱱᱛᱚ ᱵᱟᱹᱵᱩ ᱥᱟᱞᱟᱜ ᱤᱧ ᱨᱚᱯᱚᱲ ᱮᱱᱟ ᱯᱷᱳᱱ ᱠᱟᱛᱮ ᱜᱮ᱾ ᱢᱟᱱᱮ ᱱᱚᱣᱟ ᱫᱚ, ᱱᱚᱣᱟ ᱡᱮ ᱱᱚᱰᱮ ᱨᱳᱰ ᱠᱚᱞᱮ ᱵᱚᱱᱫ ᱠᱮᱜᱼᱟ ᱞᱮ, ᱦᱮᱸ, ᱟᱫᱚ ᱢᱮᱛᱟᱭ ᱠᱟᱱᱟ, ᱚᱱᱟ ᱫᱚ ᱫᱤᱞ ᱠᱟᱱᱟ, ᱟᱵᱚᱣᱟᱜ ᱥᱟᱦᱟᱥ ᱠᱟᱱᱟ, ᱥᱟᱹᱨᱤ ᱵᱚᱱ ᱠᱟᱹᱢᱤ ᱠᱷᱟᱹᱛᱤᱨ ᱛᱮ ᱟᱵᱚ ᱫᱤᱞ ᱢᱮᱱᱟᱜᱼᱟ, ᱟᱵᱚ ᱵᱚᱱ ᱟᱴᱟᱠ ᱤᱭᱟᱹ, ᱢᱟᱱᱮ ᱜᱟᱹᱰᱤ ᱢᱚᱴᱚᱨ ᱵᱚᱱ ᱵᱚᱱᱫ ᱫᱟᱲᱮᱭᱟᱜ ᱠᱟᱱᱟ᱾ ᱟᱠᱚᱣᱟᱜ ᱡᱩᱫᱤ ᱩᱱᱟᱹᱝ ᱫᱚᱢ ᱛᱟᱠᱚ ᱢᱮᱱᱟᱜᱼᱟ, ᱛᱷᱟᱱᱟ ᱛᱟᱱᱟᱜ ᱵᱟᱠᱚ ᱪᱟᱞᱟᱜ ᱠᱟᱱᱟ, ᱟᱨ ᱮᱥᱯᱤ ᱴᱷᱮᱱ ᱵᱟᱠᱚ ᱪᱟᱞᱟᱜ ᱠᱟᱱᱟ, ᱪᱮ ᱟᱵᱚ ᱠᱚᱞᱮᱠᱴᱚᱨ ᱴᱷᱮᱱ ᱵᱟᱠᱚ ᱪᱟᱞᱟᱜ ᱠᱟᱱᱟ᱾ ᱟᱫᱚᱧ ᱢᱮᱛᱟᱭ ᱠᱟᱱᱟ, ᱱᱩᱠᱩ ᱡᱮ ᱡᱮᱛᱮ ᱴᱟᱹᱣᱴᱨᱤᱭᱟ, ᱩᱱᱠᱩ ᱫᱚ ᱢᱟᱹᱡᱷᱤ ᱫᱚᱠᱚ ᱵᱟᱝ ᱠᱟᱱᱟ, ᱱᱟᱭᱠᱮ ᱦᱚᱸᱠᱚ ᱵᱟᱝ ᱠᱟᱱᱟ, ᱩᱱᱠᱩ ᱫᱚ ᱮᱠᱮᱱ ᱚᱞᱚᱜ ᱯᱟᱲᱦᱟᱣ ᱫᱚᱨᱠᱷᱟᱱᱰᱤᱭᱟᱹ ᱴᱟᱹᱣᱴᱨᱤᱭᱟ᱾ ᱱᱚᱜᱼᱚ ᱱᱟ᱾ ᱟᱫᱚ ᱟᱵᱚ ᱦᱚᱸ ᱱᱟᱜ ᱵᱚᱱ ᱧᱮᱞ ᱢᱟ ᱱᱟᱜ, ᱱᱩᱠᱩ ᱫᱚ ᱪᱤᱞᱤ ᱦᱚᱸ ᱵᱟᱠᱚ ᱪᱟᱞᱟᱜᱼᱟ, ᱟᱨ ᱛᱟᱭᱱᱚᱢ ᱛᱮᱫᱚ ᱴᱷᱮᱞᱟ ᱯᱮᱞᱟᱜ ᱟᱠᱚ᱾ ᱟᱨ ᱱᱩᱠᱩ ᱫᱚ, ᱱᱩᱠᱩ ᱥᱟᱹᱨᱤ ᱛᱮᱜᱮ ᱱᱩᱠᱩ ᱫᱚ ᱠᱳᱨᱴ ᱨᱮ ᱢᱮᱱᱫᱚ, ᱟᱵᱚ ᱱᱩᱠᱩ ᱟᱨᱮᱥᱴ ᱠᱟᱛᱮ ᱱᱩᱠᱩ ᱫᱚ ᱥᱮᱱᱚᱜ ᱫᱚᱨᱠᱟᱨ ᱠᱟᱱᱟ᱾ ᱱᱤᱛᱚᱜ ᱥᱚᱢᱚᱭ ᱟᱫᱚ ᱵᱟᱹᱱᱩᱜ ᱟᱹᱱᱤᱡ᱾ ᱛᱤᱱᱟᱹᱜ ᱜᱟᱱ ᱠᱚ ᱴᱟᱹᱣᱴᱨᱤ ᱡᱚᱝ ᱠᱚ ᱚᱰᱚᱠᱚᱜ ᱠᱟᱱᱟ, ᱱᱩᱠᱩ ᱦᱚᱸ ᱯᱩᱨᱟᱹ ᱠᱚ ᱵᱚᱱᱫ ᱪᱟᱵᱟᱜᱼᱟ᱾ ᱱᱚᱜᱼᱚᱭ ᱡᱮ ᱟᱵᱚᱣᱟᱜ ᱡᱮ ᱡᱟᱦᱟᱸ ᱵᱚᱱ ᱞᱟᱹᱭ ᱠᱮᱭᱟ, ᱡᱷᱚᱛᱚ ᱜᱮ ᱫᱤᱠᱩ ᱵᱚᱸᱜᱟ, ᱩᱲᱤᱭᱟᱹ ᱵᱚᱸᱜᱟ, ᱩᱱᱤ ᱫᱚ ᱦᱤᱱᱫᱩ ᱵᱚᱸᱜᱟ ᱠᱚ ᱥᱮᱵᱟ ᱠᱟᱱᱟ᱾ ᱟᱨ ᱦᱚᱞᱟ ᱦᱚᱸ ᱢᱤᱫᱴᱟᱝ ᱚᱸᱰᱮ ᱡᱮ, ᱪᱮᱫ ᱠᱚ ᱢᱮᱛᱟᱜᱼᱟ, ᱪᱮᱫ ᱠᱞᱚᱵ ᱨᱮᱱᱟᱜ ᱦᱚᱸ, ᱢᱟᱨᱥᱟᱞ ᱠᱞᱚᱵ, ᱚᱸᱰᱮᱱᱤᱡ ᱢᱤᱫᱴᱟᱝ ᱢᱮᱢᱵᱚᱨ ᱟᱫᱚᱧ ᱯᱷᱳᱱ ᱠᱟᱛᱮᱫ ᱢᱮᱱᱫᱚ ᱢᱮᱥᱮᱡᱽ ᱤᱧ ᱵᱷᱮᱡᱟ ᱟᱫᱮᱭᱟ᱾ ᱟᱫᱚᱧ ᱢᱮᱛᱟᱭ ᱠᱟᱱᱟ, ᱜᱟᱯᱟ ᱡᱮ ᱯᱨᱳᱜᱨᱟᱢ ᱦᱩᱭᱩᱜ ᱠᱟᱱᱟ, ᱥᱟᱨᱱᱟ ᱫᱷᱚᱨᱚᱢ ᱠᱳᱰ ᱪᱮᱫ ᱞᱮᱠᱟ ᱛᱮᱠᱚ ᱚᱞ ᱨᱟᱠᱟᱵ ᱛᱟᱵᱚᱱᱟ, ᱟᱫᱷᱟᱨ ᱠᱚᱞᱚᱢ ᱵᱚᱱ ᱧᱟᱢᱮᱫᱼᱟ ᱪᱮ ᱵᱟᱝᱟ, ᱮᱱᱛᱮ ᱨᱮᱦᱚᱸ ᱰᱤᱠᱞᱟᱨ ᱯᱮ ᱟᱵᱚ ᱟᱹᱫᱤᱵᱟᱹᱥᱤ ᱠᱚ ᱥᱟᱨᱱᱟ ᱫᱷᱚᱨᱚᱢ ᱠᱚ ᱚᱞ ᱢᱟ᱾ ᱚᱱᱟ ᱨᱮᱱᱟᱜ ᱨᱤᱯᱞᱟᱭ ᱦᱚᱸ ᱵᱟᱝ ᱧᱟᱢ ᱞᱮᱱᱟ᱾ ᱟᱫᱚ ᱱᱤᱭᱟᱹ ᱟᱵᱚ ᱵᱚᱱ ᱢᱮᱱᱟ, ᱛᱮᱦᱮᱧ ᱡᱩᱫᱤ ᱥᱮᱸᱜᱮᱞ ᱚᱵᱷᱤᱡᱟᱱ ᱢᱮᱱᱫᱚ ᱟᱵᱚ ᱥᱟᱞᱠᱷᱟᱱ ᱜᱚᱢᱠᱮ ᱛᱮᱦᱮᱧ ᱡᱩᱫᱤ ᱵᱟᱭ ᱟᱹᱭᱩᱨ ᱠᱮᱵᱚᱱᱟᱭ ᱱᱚᱣᱟ ᱵᱤᱥᱚᱭ ᱛᱮ, ᱟᱠᱚᱣᱟᱜ ᱵᱚᱦᱚᱜ ᱨᱮᱫᱚ ᱪᱮᱫ ᱦᱚᱸ ᱵᱟᱭ ᱩᱭᱦᱟᱹᱨ ᱞᱮᱱᱟ ᱛᱟᱦᱮᱸᱫ᱾ ᱱᱤᱛ ᱦᱟᱱᱟ ᱟᱵᱚ ᱢᱟᱹᱡᱷᱤ ᱢᱚᱬᱮ ᱢᱟᱯᱟᱧᱡᱤ ᱦᱚᱸᱠᱚ ᱵᱤᱪᱟᱹᱨᱮᱜᱼᱟ, ᱟᱨ ᱢᱟᱱᱮ ᱵᱤᱪᱟᱹᱨ ᱛᱮᱜᱮ ᱵᱟᱫᱽᱫᱷᱚ, ᱵᱟᱭ ᱵᱤᱪᱟᱹᱨ ᱞᱮᱠᱷᱟᱱ ᱩᱯᱟᱹᱭ ᱜᱮ ᱵᱟᱹᱱᱩᱜ ᱟᱹᱱᱤᱡ᱾ ᱡᱟᱣ ᱡᱤᱱᱛᱤ ᱟᱵᱚᱣᱟᱜ ᱮᱜᱮᱱᱥᱴ ᱨᱮᱠᱚ ᱢᱮᱱᱮᱫ ᱛᱟᱦᱮᱸᱫ, ᱱᱤᱛᱚᱜ ᱢᱤᱫ ᱵᱟᱨ ᱯᱚᱫ ᱠᱟᱛᱷᱟ ᱚᱱᱠᱟ ᱜᱮ ᱵᱟᱹᱱᱩᱜ᱾ ᱛᱤᱱᱟᱹᱜ ᱡᱮ ᱱᱟᱣᱟ ᱱᱟᱣᱟ ᱤᱭᱩᱴᱩᱵᱽ ᱵᱟᱞᱟ ᱠᱚ ᱦᱤᱡᱩᱜ ᱠᱟᱱᱟ, ᱩᱱᱠᱩ ᱠᱚᱜᱮ ᱠᱚ ᱢᱮᱱ ᱨᱟᱠᱟᱵᱮᱜᱼᱟ᱾ ᱟᱫᱚ ᱵᱤᱥᱛᱤ ᱠᱟᱛᱷᱟ ᱫᱚ ᱵᱟᱹᱞᱤᱧ ᱢᱮᱱᱮᱫᱼᱟ᱾ ᱱᱤᱭᱟᱹ ᱞᱟᱹᱭ ᱠᱟᱛᱮ ᱜᱮ ᱥᱟᱱᱟᱢ ᱠᱚ ᱫᱷᱩᱲᱟᱹ ᱛᱮ ᱜᱚᱰ ᱟᱨ ᱡᱚᱦᱟᱨ ᱠᱟᱛᱮ ᱤᱧᱟᱹᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱡᱚᱦᱟᱨ ᱜᱮ᱾ ᱡᱚᱦᱟᱨ᱾ ᱟᱹᱰᱤ ᱥᱟᱨᱦᱟᱣ ᱥᱤᱝᱨᱟᱹᱭ ᱦᱮᱢᱵᱨᱚᱢ ᱜᱚᱢᱠᱮ, ᱱᱚᱜᱼᱚᱭ ᱟᱹᱰᱤ ᱱᱟᱯᱟᱭ ᱠᱳᱴ ᱠᱚᱭ ᱞᱟᱹᱭ ᱠᱮᱫᱟ ᱟᱨ ᱵᱤᱪᱟᱹᱨ ᱠᱚ᱾ ᱟᱨ ᱢᱟ ᱡᱟᱦᱟᱸᱭ ᱠᱚᱵᱚᱱ ᱞᱟᱹᱭ ᱠᱷᱟᱱ ᱨᱤᱯᱳᱨᱴ ᱠᱚ ᱟᱨ ᱵᱚᱱ ᱢᱩᱪᱟᱹᱫᱟ᱾ ᱢᱟ ᱡᱟᱦᱟᱸᱭ ᱴᱷᱮᱱ ᱥᱟᱯᱲᱟᱣ ᱵᱟᱠᱷᱮᱲ ᱛᱮᱧ ᱵᱟᱠᱷᱮᱲ ᱠᱟᱛᱮ ᱱᱚᱣᱟ ᱢᱟᱹᱡᱷᱤ ᱜᱚᱢᱠᱮ ᱡᱩᱫᱤ ᱢᱟ ᱢᱮᱱᱟᱜ ᱠᱷᱟᱡ ᱫᱚ᱾ ᱟᱨ ᱡᱟᱦᱟᱸᱭ ᱡᱩᱫᱤ ᱯᱮ ᱨᱤᱯᱳᱨᱴ ᱡᱟᱦᱟᱸ ᱥᱮᱫ ᱠᱷᱚᱡ ᱚᱱᱛᱮ ᱢᱟ ᱵᱟᱠᱷᱟᱡ ᱫᱚ